ᱥᱩᱴᱤᱝ ᱵᱮᱲᱟ ᱰᱮᱢᱳ ᱫᱮᱠᱷᱟᱣ ᱚᱠᱛᱮ ᱵᱟᱯᱤ ᱵᱟᱹᱵᱩ, ᱦᱤᱛᱟᱹᱢ ᱫᱟ, ᱦᱤᱨᱳᱭᱤᱱ ᱟᱨ ᱢᱮᱠᱟᱯ ᱢᱟᱥᱴᱟᱨ ᱯᱤᱛᱷᱚ ᱫᱟ ᱛᱮᱠᱚᱣᱟᱜ ᱯᱷᱩᱞ ᱢᱚᱥᱛᱤ ᱴᱟᱭᱤᱢ᱾ ᱱᱚᱜᱼᱚᱭ ᱵᱚᱱ ᱧᱮᱞ ᱠᱚᱜᱮᱭᱟ ᱪᱮᱫ ᱞᱮᱠᱟ ᱰᱮᱱᱥ, ᱱᱚᱜᱼᱚᱭ ᱨᱟᱹᱥᱠᱟᱹ᱾ ᱱᱚᱜᱼᱚᱭ ᱵᱚᱱ ᱧᱮᱞᱮᱫ ᱠᱤᱱ ᱜᱮᱭᱟ ᱱᱟᱦᱟᱜ ᱚᱡᱤᱛ ᱫᱟ ᱛᱟᱹᱠᱤᱱ ᱠᱨᱮᱱ ᱥᱮᱴᱤᱝ ᱨᱮ ᱢᱮᱱᱟᱜ ᱟᱠᱟᱫ ᱠᱤᱱᱟ, ᱟᱹᱰᱤ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱛᱚ ᱱᱚᱣᱟ ᱱᱟᱦᱟᱜ ᱡᱟᱦᱟᱸ ᱵᱚᱱ ᱧᱮᱞᱮᱫᱼᱟ, ᱱᱚᱣᱟ ᱫᱚ ᱢᱤᱫᱴᱤᱡ ᱥᱟᱱᱛᱟᱲᱤ ᱟᱞᱵᱟᱢ ᱥᱩᱴᱤᱝ ᱨᱮᱱᱟᱜ ᱢᱤᱫᱴᱤᱡ ᱢᱮᱠᱤᱝ ᱵᱷᱤᱰᱤᱭᱳ ᱠᱟᱱᱟ, ᱡᱟᱦᱟᱸ ᱱᱟᱦᱟᱜ ᱴᱟᱭᱴᱮᱞ ᱫᱚ ᱢᱮᱱᱟᱜ ᱟᱠᱟᱫᱼᱟ ᱩᱠᱩ ᱪᱩᱠᱩ ᱠᱩᱰᱟᱹᱢ ᱥᱟᱛᱮ᱾ ᱟᱨ ᱱᱚᱣᱟ ᱨᱮᱫᱚ ᱱᱟᱦᱟᱜ ᱥᱴᱟᱨ ᱠᱟᱥᱴ ᱞᱮᱠᱟ ᱫᱚ ᱱᱟᱦᱟᱜ ᱢᱮᱱᱟᱜ ᱟᱠᱟᱫ ᱠᱚᱣᱟ ᱨᱟᱡᱮᱥ ᱵᱟᱹᱵᱩ, ᱯᱤᱝᱠᱤ ᱢᱩᱱᱰᱟ, ᱦᱤᱛᱟᱹᱢ ᱫᱟ, ᱵᱩᱛᱨᱩ ᱵᱟᱹᱵᱩ ᱟᱨ ᱚᱱᱟ ᱥᱟᱶᱛᱮ ᱨᱩᱯᱟᱹᱞᱤ ᱵᱤᱴᱤ ᱛᱮᱠᱚ ᱱᱟᱦᱟᱜ ᱢᱮᱱᱟᱜ ᱟᱠᱟᱫ ᱠᱚᱣᱟ᱾ ᱟᱨ ᱢᱮᱠᱟᱯ ᱢᱟᱥᱴᱟᱨ ᱞᱮᱠᱟᱛᱮ ᱫᱚ ᱱᱟᱦᱟᱜ ᱢᱮᱱᱟᱜ ᱟᱠᱟᱫ ᱠᱤᱱᱟ ᱯᱤᱛᱷᱚ ᱫᱟ ᱛᱟᱹᱠᱤᱱ᱾ ᱛᱚ ᱱᱚᱰᱮ ᱵᱚᱱ ᱧᱮᱞᱮᱫ ᱠᱤᱱ ᱜᱮᱭᱟ ᱱᱟᱦᱟᱜ ᱚᱡᱤᱛ ᱫᱟ ᱛᱟᱹᱠᱤᱱ ᱠᱨᱮᱱ ᱥᱟᱶᱛᱮ ᱜᱤᱢᱵᱚᱞ ᱟᱨ ᱠᱮᱢᱮᱨᱟ ᱥᱮᱴᱤᱝ ᱱᱟᱦᱟᱜ ᱢᱮᱱᱟᱜ ᱟᱠᱟᱫ ᱠᱤᱱᱟ᱾ ᱱᱚᱜᱼᱚᱭ ᱵᱚᱱ ᱧᱮᱞᱮᱫ ᱠᱤᱱ ᱜᱮᱭᱟ ᱛᱤᱱᱟᱹᱜ ᱠᱩᱨᱩᱢᱩᱴᱩ ᱠᱤᱱ ᱥᱮᱴᱤᱝ ᱮᱫᱼᱟ ᱛᱟᱵᱚᱱ᱾ ᱚᱱᱠᱟ ᱱᱚᱜᱼᱚᱭ ᱵᱚᱱ ᱧᱮᱞᱮᱫᱼᱟ ᱠᱨᱮᱱ ᱱᱟᱦᱟᱜ ᱛᱟᱵᱚᱱ ᱱᱚᱣᱟ ᱫᱚ᱾ ᱛᱚ ᱱᱚᱜᱼᱚᱭ ᱱᱚᱝᱠᱟᱛᱮ ᱱᱟᱦᱟᱜ ᱱᱚᱜᱼᱚᱭ ᱛᱤᱸᱜᱩ ᱟᱠᱟᱱᱟ ᱱᱟᱦᱟᱜ ᱛᱟᱵᱚᱱ ᱱᱚᱰᱮ ᱠᱚ ᱤᱭᱟᱹ ᱴᱷᱤᱠ ᱟᱠᱟᱫᱼᱟ, ᱥᱮᱴᱤᱝ ᱴᱷᱤᱠ ᱟᱠᱟᱫᱼᱟ᱾ ᱛᱚ ᱦᱟᱱᱛᱮ ᱵᱚᱱ ᱧᱮᱞ ᱠᱚᱣᱟ ᱱᱟᱦᱟᱜ, ᱩᱱᱠᱩ ᱦᱟᱱᱛᱮ ᱨᱮ ᱱᱟᱦᱟᱜ ᱢᱮᱱᱟᱜ ᱟᱠᱟᱫ ᱠᱚᱣᱟ ᱦᱤᱨᱳ ᱦᱤᱨᱳᱭᱤᱱ ᱠᱚ, ᱩᱱᱠᱩ ᱠᱚ ᱥᱟᱯᱲᱟᱣ ᱡᱩᱛ ᱩᱛᱟᱹᱨ ᱟᱠᱟᱱᱟ᱾ ᱛᱚ ᱥᱩᱴᱤᱝ ᱱᱟᱦᱟᱜ ᱮᱛᱚᱦᱚᱵ ᱩᱛᱟᱹᱨᱚᱜ ᱞᱟᱹᱜᱤᱫ, ᱚᱱᱟᱛᱮ ᱱᱟᱦᱟᱜ ᱠᱚ ᱚᱱᱛᱮ ᱨᱮᱠᱚ ᱥᱟᱯᱲᱟᱣ ᱟᱠᱟᱱᱟ ᱛᱟᱵᱚᱱ᱾ ᱛᱤᱱᱟᱹᱜ ᱜᱟᱱ ᱠᱤᱪᱷᱩ ᱜᱟᱱ ᱠᱟᱛᱷᱟ ᱠᱚᱧ ᱞᱟᱹᱭ ᱟᱠᱚ ᱠᱟᱱᱟ, ᱚᱱᱟᱛᱮ ᱱᱟᱦᱟᱜ ᱚᱱᱛᱮ ᱨᱮᱠᱚ ᱛᱤᱸᱜᱩ ᱟᱠᱟᱱᱟ ᱛᱟᱵᱚᱱ᱾ ᱱᱚᱜᱼᱚᱭ ᱵᱚᱱ ᱧᱮᱞᱮᱫ ᱠᱤᱱ ᱜᱮᱭᱟ ᱱᱟᱦᱟᱜ ᱦᱤᱛᱟᱹᱢ ᱫᱟ ᱛᱟᱹᱠᱤᱱ ᱦᱚᱸ ᱢᱟᱫ ᱵᱩᱴᱟᱹ ᱥᱮᱫ ᱠᱷᱚᱱᱟᱜ ᱫᱟᱹᱲ ᱠᱟᱛᱮ ᱠᱤᱱ ᱚᱰᱚᱠ ᱮᱱᱟ ᱟᱨ ᱦᱚᱨ ᱨᱮᱱᱟᱜ ᱞᱚᱴᱟ ᱨᱮᱱᱟᱜ ᱫᱟᱜ ᱠᱤᱱ ᱤᱨᱪᱤᱭᱟᱜ ᱠᱟᱱᱟ ᱩᱞ ᱰᱷᱟᱹᱨᱣᱟᱹᱜ ᱟᱛᱮ᱾ ᱛᱚ ᱱᱚᱜᱼᱚᱭ ᱵᱚᱱ ᱧᱮᱞ ᱠᱚᱜᱮᱭᱟ ᱱᱟᱦᱟᱜ ᱦᱚᱲ ᱠᱚᱦᱚᱸ ᱟᱹᱰᱤ ᱡᱳᱨ ᱠᱚ ᱵᱷᱤᱲ ᱟᱠᱟᱱᱟ, ᱚᱰᱤᱭᱮᱱᱥ ᱠᱚᱦᱚᱸ ᱱᱟᱦᱟᱜ ᱥᱩᱴᱤᱝ ᱧᱮᱞ ᱞᱟᱹᱜᱤᱫ ᱛᱮ᱾ ᱟᱨ ᱚᱱᱠᱟ ᱜᱮ ᱱᱟᱦᱟᱜ ᱢᱟᱫ ᱵᱩᱴᱟᱹ ᱨᱮ ᱦᱤᱛᱟᱹᱢ ᱫᱟ ᱛᱟᱹᱠᱤᱱ ᱠᱤᱱ ᱫᱩᱲᱩᱵ ᱮᱱᱟ, ᱵᱚᱱ ᱧᱮᱞᱮᱫ ᱠᱤᱱ ᱜᱮᱭᱟ ᱱᱟᱦᱟᱜ᱾ ᱟᱨ ᱚᱱᱠᱟ ᱜᱮ ᱦᱤᱨᱳᱭᱤᱱ ᱛᱟᱹᱠᱤᱱ ᱱᱟᱦᱟᱜ ᱠᱤᱱ ᱦᱤᱡᱩᱜ ᱠᱟᱱᱟ ᱦᱟᱱᱛᱮ ᱠᱷᱚᱱᱟᱜ᱾ ᱛᱚ ᱱᱚᱣᱟ ᱨᱮᱱᱟᱜ ᱱᱟᱦᱟᱜ ᱪᱮᱫ ᱦᱩᱭ ᱠᱚᱜᱼᱟ, ᱚᱱᱟ ᱨᱮᱱᱟᱜ ᱰᱤᱴᱮᱞᱥ ᱫᱚ ᱱᱟᱦᱟᱜ ᱯᱷᱩᱞ ᱵᱷᱤᱰᱤᱭᱳ ᱨᱮᱵᱚᱱ ᱧᱟᱢ ᱫᱟᱲᱮᱭᱟᱜᱼᱟ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ, ᱱᱤᱛᱚᱝ ᱮᱴᱟᱜ ᱞᱳᱠᱮᱥᱚᱱ ᱨᱮ ᱥᱩᱴᱤᱝ ᱦᱩᱭᱩᱜ ᱠᱟᱱᱟ, ᱚᱱᱟ ᱦᱚᱸ ᱠᱨᱮᱱ ᱛᱮ ᱥᱩᱴᱤᱝᱚᱜ ᱠᱟᱱᱟ᱾ ᱛᱚ ᱱᱚᱰᱮ ᱱᱟᱦᱟᱜ ᱵᱟᱯᱤ ᱵᱟᱹᱵᱩ ᱛᱟᱹᱠᱤᱱ ᱰᱮᱱᱥ ᱠᱤᱱ ᱞᱟᱹᱭ ᱟᱹᱠᱤᱱ ᱠᱟᱱᱟ ᱵᱩᱛᱨᱩ ᱵᱟᱹᱵᱩ ᱛᱟᱹᱠᱤᱱ᱾ ᱛᱚ ᱱᱚᱜᱼᱚᱭ ᱵᱚᱱ ᱧᱮᱞᱮᱫ ᱜᱮᱭᱟ ᱛᱤᱱᱟᱹᱜ ᱠᱩᱨᱩᱢᱩᱴᱩ ᱥᱩᱴᱤᱝᱚᱜ ᱠᱟᱱᱟ, ᱛᱤᱱᱟᱹᱜ ᱢᱮᱦᱱᱚᱛ ᱦᱩᱭᱩᱜ ᱠᱟᱱᱟ᱾ ᱛᱚ ᱚᱱᱠᱟ ᱜᱮ ᱱᱟᱦᱟᱜ ᱚᱡᱤᱛ ᱫᱟ ᱛᱟᱹᱠᱤᱱ ᱦᱚᱸ ᱠᱨᱮᱱ ᱛᱮᱠᱤᱱ ᱥᱩᱴᱤᱝᱮᱜᱼᱟ, ᱛᱤᱱᱟᱹᱜ ᱢᱮᱦᱱᱚᱛ ᱦᱩᱭᱩᱜ ᱠᱟᱱᱟ ᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ᱾ ᱱᱚᱜᱼᱚᱭ ᱱᱟᱦᱟᱜ ᱵᱚᱱ ᱧᱮᱞᱮᱫ ᱜᱮᱭᱟ ᱱᱟᱦᱟᱜ ᱱᱚᱰᱮ ᱵᱟᱯᱤ ᱵᱟᱹᱵᱩ ᱛᱟᱹᱠᱤᱱ ᱰᱮᱢᱳ ᱠᱤᱱ ᱞᱟᱹᱭ ᱟᱹᱠᱤᱱ ᱠᱟᱱᱟ ᱱᱟᱦᱟᱜ ᱦᱤᱛᱟᱹᱢ ᱫᱟ ᱛᱟᱹᱠᱤᱱ, ᱱᱚᱜᱼᱚᱭ ᱱᱚᱜᱼᱚ ᱱᱚᱝᱠᱟ ᱰᱮᱱᱥ ᱦᱩᱭᱩᱜᱼᱟ ᱢᱮᱱᱛᱮ ᱠᱤᱱ ᱞᱟᱹᱭ ᱟᱹᱠᱤᱱ ᱠᱟᱱᱟ ᱱᱟᱦᱟᱜ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱚᱱᱠᱟ ᱜᱮ ᱱᱟᱦᱟᱜ ᱱᱚᱰᱮ ᱦᱚᱸ ᱦᱤᱨᱳᱭᱤᱱ ᱥᱟᱶᱛᱮ ᱱᱟᱦᱟᱜ ᱱᱚᱰᱮ ᱠᱤᱱ ᱰᱮᱢᱳ ᱠᱤᱱ ᱞᱟᱹᱭ ᱟᱹᱠᱤᱱ ᱠᱟᱱᱟ, ᱱᱚᱜᱼᱚᱭ ᱱᱚᱝᱠᱟ ᱰᱮᱱᱥ ᱦᱩᱭᱩᱜᱼᱟ ᱢᱮᱱᱛᱮ, ᱱᱚᱝᱠᱟ ᱮᱠᱴᱤᱝ ᱦᱩᱭᱩᱜᱼᱟ ᱢᱮᱱᱛᱮ ᱱᱟᱦᱟᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ ᱛᱤᱱᱟᱹᱜ ᱱᱟᱯᱟᱭ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ, ᱛᱤᱱᱟᱹᱜ ᱢᱮᱦᱱᱚᱛ, ᱛᱤᱱᱟᱹᱜ ᱠᱩᱨᱩᱢᱩᱴᱩ ᱦᱩᱭᱩᱜ ᱠᱟᱱᱟ᱾ ᱛᱚ ᱠᱮᱢᱨᱟᱢᱮᱱ ᱫᱟ ᱛᱟᱹᱠᱤᱱ ᱚᱱᱠᱟᱜᱮ ᱫᱟᱨᱮ ᱪᱮᱛᱟᱱ ᱨᱮ ᱫᱮᱡ ᱠᱟᱛᱮᱱ ᱥᱩᱴᱤᱝ ᱠᱤᱱ ᱤᱫᱤᱭᱮᱫᱼᱟ᱾ ᱱᱚᱜᱼᱚᱭ ᱵᱚᱱ ᱧᱮᱞᱮᱫ ᱜᱮᱭᱟ, ᱦᱤᱨᱳ ᱦᱤᱨᱳᱭᱤᱱ ᱞᱟᱛᱟᱨ ᱨᱮ ᱠᱤᱱ ᱰᱮᱱᱥ ᱮᱫᱼᱟ᱾ ᱛᱤᱱᱟᱹᱜ ᱢᱮᱦᱱᱚᱛ ᱦᱩᱭᱩᱜ ᱠᱟᱱᱟ, ᱛᱤᱱᱟᱹᱜ ᱠᱩᱨᱩᱢᱩᱴᱩ ᱦᱩᱭᱩᱜ ᱠᱟᱱᱟ ᱟᱵᱚ ᱠᱚ ᱞᱟᱹᱜᱤᱫ, ᱟᱵᱚ ᱠᱚ ᱧᱮᱞ ᱦᱚᱪᱚ ᱵᱚᱱ ᱞᱟᱹᱜᱤᱫ, ᱟᱵᱚ ᱠᱚ ᱨᱟᱹᱥᱠᱟᱹ ᱦᱚᱪᱚ ᱵᱚᱱ ᱞᱟᱹᱜᱤᱫ᱾ ᱱᱚᱜᱼᱚ ᱱᱚᱝᱠᱟ ᱫᱟᱨᱮ ᱪᱮᱛᱟᱱ ᱨᱮ ᱫᱮᱡ ᱠᱟᱛᱮ ᱦᱚᱸ ᱥᱩᱴᱤᱝ ᱯᱟᱲᱟᱜ ᱠᱟᱱᱟ ᱟᱨ ᱟᱵᱚ ᱠᱚ ᱞᱟᱹᱜᱤᱫ, ᱟᱵᱚ ᱠᱚ ᱨᱟᱹᱥᱠᱟᱹ ᱦᱚᱪᱚᱭᱮᱫ ᱵᱚᱱᱟ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱛᱤᱱᱟᱹᱜ ᱢᱮᱦᱱᱚᱛ ᱦᱩᱭᱩᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱛᱤᱱᱟᱹᱜ ᱡᱚᱵᱚᱨᱫᱚᱥᱛ ᱥᱩᱴᱤᱝ ᱪᱟᱹᱞᱩ ᱟᱠᱟᱱᱟ᱾ ᱱᱚᱜᱼᱚᱭ ᱵᱚᱱ ᱧᱮᱞᱮᱫᱼᱟ ᱦᱟᱱᱛᱮ ᱨᱮ ᱦᱤᱨᱳ ᱦᱤᱨᱳᱭᱤᱱ ᱰᱮᱱᱥ, ᱟᱨ ᱱᱚᱛᱮ ᱠᱷᱚᱱ ᱚᱡᱤᱛ ᱫᱟ ᱛᱟᱹᱠᱤᱱ ᱱᱟᱦᱟᱜ ᱠᱤᱱ ᱥᱩᱴᱤᱝ ᱮᱫᱼᱟ᱾ ᱱᱚᱜᱼᱚᱭ ᱵᱚᱱ ᱧᱮᱞᱮᱫ ᱠᱚᱜᱮᱭᱟ, ᱦᱤᱨᱳ ᱦᱤᱨᱳᱭᱤᱱ ᱦᱟᱱᱛᱮ ᱨᱮᱠᱤᱱ ᱰᱮᱱᱥ ᱮᱫᱼᱟ, ᱱᱚᱜᱼᱚᱭ ᱵᱚᱱ ᱧᱮᱞᱮᱫᱼᱟ᱾ ᱟᱨ ᱚᱱᱠᱟᱜᱮ ᱚᱡᱤᱛ ᱫᱟ ᱛᱟᱹᱠᱤᱱ ᱱᱟᱦᱟᱜ ᱠᱤᱱ ᱥᱩᱴᱤᱝ ᱮᱫᱼᱟ, ᱥᱩᱴᱤᱝ ᱠᱤᱱ ᱤᱫᱤᱭᱮᱫᱼᱟ᱾ ᱱᱚᱜᱼᱚᱭ ᱵᱚᱱ ᱧᱮᱞᱮᱫᱼᱟ ᱛᱤᱱᱟᱹᱜ ᱱᱟᱯᱟᱭ ᱮᱠᱴᱤᱝ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱜᱼᱚᱭ ᱵᱚᱱ ᱧᱮᱞᱮᱫ ᱜᱮᱭᱟ ᱛᱤᱱᱟᱹᱜ ᱢᱮᱦᱱᱚᱛ ᱦᱩᱭᱩᱜ ᱠᱟᱱᱟ, ᱰᱮᱱᱥ ᱠᱚ ᱟᱹᱰᱤ ᱱᱟᱯᱟᱭ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞᱮᱫ ᱠᱟᱱᱟ ᱤᱛᱟᱹᱢ ᱫᱟᱭ ᱥᱟᱵ ᱦᱚᱪᱚ ᱟᱠᱟᱱᱟ᱾ ᱛᱚ ᱚᱱᱠᱟ ᱜᱮ ᱱᱟᱦᱟᱜ ᱱᱚᱜᱼᱚᱭ ᱫᱟᱹᱲ ᱫᱟᱹᱲ ᱧᱚᱜ ᱟᱛᱮ ᱛᱟᱭᱚᱢ ᱚᱱᱠᱟ ᱰᱮᱱᱥ ᱦᱚᱸ ᱦᱩᱭᱩᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱛᱤᱱᱟᱹᱜ ᱡᱚᱵᱚᱨᱫᱚᱥᱛ ᱵᱩᱡᱷᱟᱹᱜ ᱠᱟᱱᱟ, ᱟᱹᱰᱤ ᱱᱟᱯᱟᱭ᱾ ᱟᱨ ᱱᱚᱜᱼᱚᱭ ᱱᱟᱦᱟᱜ ᱵᱚᱱ ᱧᱮᱞᱮᱫᱼᱟ ᱰᱮᱱᱥ ᱦᱚᱸ ᱦᱩᱭᱩᱜ ᱠᱟᱱᱟ ᱟᱹᱰᱤ ᱱᱟᱯᱟᱭ ᱜᱮ᱾ ᱟᱨ ᱚᱱᱠᱟ ᱜᱮ ᱱᱟᱦᱟᱜ ᱦᱤᱛᱟᱹᱢ ᱫᱟ ᱦᱚᱸ ᱰᱮᱱᱥ ᱮ ᱮᱠᱴᱤᱝ ᱮᱫᱟᱭ᱾ ᱟᱨ ᱦᱟᱱᱛᱮ ᱱᱟᱦᱟᱜ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱦᱟᱱᱛᱮ ᱫᱮᱠᱷᱟᱣ ᱠᱟᱱᱟᱭ ᱵᱩᱨᱩ ᱥᱮᱫ ᱟᱨ ᱦᱟᱱᱛᱮ ᱫᱟᱹᱲ ᱜᱚᱫ ᱠᱟᱫᱟᱭ ᱛᱟᱵᱚᱱ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱟᱹᱛᱩ ᱴᱚᱞᱟ ᱵᱷᱤᱛᱤᱨ ᱨᱮᱱᱟᱜ ᱞᱳᱠᱮᱥᱚᱱ ᱨᱮ ᱥᱩᱴᱤᱝᱚᱜ ᱠᱟᱱᱟ᱾ ᱮᱠᱪᱩᱭᱮᱞᱤ ᱱᱚᱣᱟ ᱫᱚ ᱱᱟᱦᱟᱜ ᱦᱤᱨᱳᱭᱤᱱ ᱛᱟᱹᱠᱤᱱ ᱱᱚᱰᱮ ᱜᱤᱫᱽᱨᱟᱹ ᱠᱤᱱ ᱯᱟᱲᱦᱟᱣᱮᱫ ᱠᱚᱣᱟ ᱱᱟᱦᱟᱜ, ᱱᱚᱜᱼᱚᱭ ᱯᱚᱛᱚᱵ ᱠᱤᱱ ᱥᱟᱵ ᱟᱠᱟᱫ, ᱚᱱᱠᱟ ᱜᱮ ᱱᱟᱦᱟᱜ ᱟᱫᱚ ᱦᱤᱛᱟᱹᱢ ᱫᱟ ᱛᱟᱹᱠᱤᱱ ᱦᱚᱸ ᱠᱷᱩᱱᱴᱤ ᱨᱮ ᱴᱮᱸᱰᱨᱟ ᱛᱮᱠᱤᱱ ᱠᱚᱭᱚᱜ ᱟᱠᱟᱫ ᱠᱤᱱ ᱛᱟᱦᱮᱸ ᱠᱟᱱᱟ᱾ ᱛᱚ ᱚᱱᱠᱟ ᱜᱮ ᱱᱟᱦᱟᱜ ᱟᱫᱚ ᱜᱩᱨᱩᱵᱟ ᱞᱮᱠᱟᱱᱤᱡ ᱜᱮ ᱱᱟᱦᱟᱜ ᱮ ᱥᱮᱱ ᱧᱟᱢ ᱟᱠᱟᱫ ᱠᱤᱱᱟ ᱟᱨ ᱪᱮᱫ ᱪᱚ ᱱᱟᱦᱟᱜ ᱠᱤᱱ ᱨᱚᱯᱚᱲᱮᱱ ᱛᱮ ᱱᱚᱜᱼᱚᱭ ᱟᱫᱚ ᱦᱤᱛᱟᱹᱢ ᱫᱟ ᱫᱚ ᱪᱮᱫ ᱪᱚᱭ ᱚᱰᱚᱠᱮᱜᱼᱟ᱾ ᱚᱦᱚ, ᱯᱟᱞᱮᱱ ᱴᱟᱠᱟ ᱯᱩᱭᱥᱟᱹ ᱠᱚᱜᱮ ᱚᱰᱚᱠ ᱠᱟᱛᱮ ᱱᱟᱦᱟᱜ ᱯᱟᱞᱮ ᱮᱢᱟᱭ ᱠᱟᱱᱟᱭ᱾ ᱟᱫᱚ ᱱᱚᱜᱼᱚᱭ ᱚᱵᱚᱥᱥᱳᱭ ᱮᱢᱟᱫ ᱫᱮᱭᱟ ᱟᱨ ᱯᱟᱞᱮ ᱡᱚᱛᱚᱭ ᱮᱢᱟᱫ ᱫᱮᱭᱟ᱾ ᱱᱚᱜᱼᱚᱭ ᱵᱚᱱ ᱧᱮᱞᱮᱫ ᱠᱤᱱ ᱜᱮᱭᱟ ᱱᱟᱦᱟᱜ᱾ ᱟᱨ ᱚᱱᱠᱟ ᱜᱮ ᱱᱟᱦᱟᱜ ᱯᱟᱞᱮ ᱟᱥᱤᱨᱵᱟᱫᱽ ᱠᱚ ᱮᱢᱟᱫ ᱛᱮ ᱟᱨ ᱪᱮᱫ ᱪᱚ ᱱᱟᱦᱟᱜ ᱠᱷᱟᱯᱟᱭ ᱠᱷᱚᱯᱚᱭ ᱠᱤᱱ ᱨᱚᱯᱚᱲ ᱜᱚᱫᱚᱜ ᱠᱟᱱᱟ ᱱᱚᱜᱼᱚᱭ ᱠᱮᱣᱟ ᱠᱚᱫᱚᱨ ᱟᱛᱮ᱾ ᱟᱨ ᱱᱚᱜᱼᱚᱭ ᱫᱚᱦᱲᱟ ᱱᱟᱦᱟᱜ ᱠᱤᱱ ᱡᱚᱦᱟᱨᱟᱜ ᱛᱮ ᱱᱚᱜᱼᱚᱭ ᱟᱥᱤᱨᱵᱟᱫᱽ ᱠᱤᱱ ᱮᱢᱟᱫ ᱛᱮ ᱱᱟᱦᱟᱜ ᱟᱫᱚ ᱱᱚᱜᱼᱚ ᱱᱚᱝᱠᱟ ᱜᱩᱨᱩᱵᱟ ᱛᱟᱹᱠᱤᱱ ᱱᱟᱦᱟᱜ ᱠᱤᱱ ᱪᱟᱞᱟᱣ ᱮᱱᱟ᱾ ᱮᱠᱪᱩᱭᱮᱞᱤ ᱱᱚᱣᱟ ᱨᱮᱱᱟᱜ ᱯᱷᱩᱞ ᱵᱷᱤᱰᱤᱭᱳ ᱫᱚ ᱱᱟᱦᱟᱜ ᱛᱟᱵᱚᱱ ᱦᱮᱡ ᱡᱩᱛ ᱟᱠᱟᱱᱟ, ᱥᱤᱸᱜᱟᱹᱲ ᱟᱠᱷᱲᱟ ᱤᱭᱩᱴᱩᱵᱽ ᱪᱮᱱᱮᱞ ᱨᱮ ᱟᱯᱞᱳᱰ ᱟᱠᱟᱱᱟ᱾ ᱛᱚ ᱱᱚᱣᱟ ᱨᱮᱱᱟᱜ ᱞᱤᱝᱠ ᱱᱟᱦᱟᱜ ᱤᱧ ᱮᱢ ᱟᱠᱟᱫᱼᱟ ᱛᱟᱵᱚᱱ ᱰᱤᱥᱠᱨᱤᱯᱥᱚᱱ ᱵᱚᱠᱥ ᱨᱮ, ᱚᱸᱰᱮ ᱠᱷᱚᱱ ᱱᱚᱣᱟ ᱨᱮᱱᱟᱜ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ᱾ ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾